ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱹᱜᱩᱱᱟ ᱥᱚᱨᱮᱱ, ᱟᱨ ᱥᱚᱨᱮᱱ ᱮᱠᱥᱚᱱ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱛᱟᱦᱮᱸ ᱠᱟᱱᱟ ᱞᱟᱥᱟᱲᱦᱮᱫ ᱡᱚᱦᱟᱨ᱾ ᱛᱚ ᱜᱟᱛᱮ ᱠᱚ, ᱛᱮᱦᱮᱧ ᱫᱚᱵᱚᱱ ᱧᱮᱞᱟ ᱡᱟᱦᱟᱸ ᱫᱚ ᱟᱹᱞᱤᱧ ᱞᱟᱭᱠᱤ ᱨᱮ ᱢᱤᱫᱴᱟᱝ ᱠᱚᱢᱮᱰᱤᱭᱟᱱ ᱥᱟᱡᱟᱣ ᱠᱟᱛᱮ ᱢᱤᱫᱴᱟᱝ ᱨᱳᱞ ᱞᱤᱧ ᱮᱢ ᱛᱟᱦᱮᱱ ᱜᱮ᱾ ᱛᱚ ᱚᱱᱟ ᱜᱮ ᱛᱮᱦᱮᱧ ᱚᱠᱟ ᱞᱮᱠᱟ ᱵᱚᱱ ᱥᱟᱡᱟᱜ ᱟᱵᱚᱱ, ᱥᱟᱯᱲᱟᱜ ᱟᱵᱚᱱ, ᱚᱱᱟ ᱨᱮᱱᱟᱜ ᱢᱮᱠᱟᱯ ᱵᱚᱱ ᱧᱮᱞᱟ᱾ ᱟᱨ ᱡᱟᱦᱟᱸᱭ ᱠᱚ ᱡᱩᱫᱤ ᱪᱮᱱᱮᱞ ᱨᱮ ᱱᱟᱣᱟ ᱜᱮᱭᱟ ᱵᱚᱱ, ᱪᱮᱱᱮᱞ ᱫᱚᱵᱚᱱ ᱥᱟᱵᱥᱠᱨᱟᱭᱤᱵ ᱛᱟᱵᱚᱱᱟ᱾ ᱟᱨ ᱥᱟᱶᱛᱮ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱱᱤᱦᱟᱹᱛ ᱯᱮ ᱮᱢᱚᱜᱼᱟ, ᱟᱥᱟᱭᱟ ᱞᱤᱧ᱾ ᱢᱟ ᱛᱚᱵᱮ ᱵᱷᱤᱰᱤᱭᱳ ᱵᱚᱱ ᱮᱛᱚᱦᱚᱵ ᱞᱮᱜᱮ᱾ ᱡᱚᱛᱚ ᱠᱷᱚᱱ ᱯᱩᱭᱞᱩ ᱫᱚ ᱱᱚᱣᱟ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱠᱚ ᱢᱮᱛᱟᱜ ᱠᱟᱱᱟ ᱯᱟᱣᱰᱟᱨ᱾ ᱛᱚ ᱱᱚᱣᱟ ᱨᱮᱱᱟᱜ ᱫᱟᱢ ᱫᱚ ᱡᱟᱹᱥᱛᱤ ᱫᱚ ᱵᱟᱝᱟ, 10 ᱨᱩᱯᱤᱭᱟ ᱵᱟᱝᱠᱷᱟᱱ 20 ᱨᱩᱯᱤᱭᱟ, ᱥᱚᱥᱛᱟ ᱵᱟᱞᱟ ᱠᱟᱱᱟ, ᱦᱮᱸ ᱥᱮ᱾ ᱛᱚ ᱯᱟᱣᱰᱟᱨ ᱦᱩᱭᱱᱟ ᱱᱚᱜᱼᱚᱭ, ᱚᱱᱟ ᱥᱟᱶᱛᱮ ᱢᱤᱫᱴᱟᱝ ᱯᱞᱮᱴ ᱟᱨ ᱵᱟᱝᱠᱷᱟᱱ ᱜᱤᱱᱟᱹ᱾ ᱛᱚ ᱱᱚᱣᱟ ᱫᱚ ᱱᱚᱰᱮ ᱵᱚᱱ ᱫᱚᱦᱚ ᱠᱮᱜᱼᱟ᱾ ᱟᱨ ᱦᱟᱞᱠᱟ ᱫᱟᱜ ᱫᱚᱨᱠᱟᱨᱚᱜ ᱠᱟᱱᱟ, ᱛᱚ ᱯᱩᱨᱟᱹ ᱵᱳᱛᱚᱞ ᱫᱟᱜ ᱜᱮᱞᱤᱧ ᱟᱹᱜᱩ ᱠᱮᱜᱼᱟ᱾ ᱛᱚ ᱡᱚᱛᱚ ᱠᱷᱚᱱ ᱞᱟᱦᱟ ᱫᱚ ᱡᱟᱦᱟᱸ ᱱᱚᱣᱟ ᱟᱵᱚᱣᱟᱜ ᱯᱟᱣᱰᱟᱨ ᱢᱮᱱᱟᱜᱼᱟ, ᱚᱱᱟ ᱵᱚᱱ ᱨᱟᱲᱟᱭᱟᱵᱚᱱ᱾ ᱛᱚ ᱱᱤᱱᱟᱹᱜ ᱵᱚᱱ ᱫᱩᱞᱟ, ᱡᱟᱦᱟᱸ ᱛᱤᱱᱟᱹᱜ ᱵᱚᱱ ᱞᱟᱜᱟᱣᱟ, ᱡᱮᱢᱚᱱ ᱠᱤ ᱢᱮᱠᱟᱯ ᱯᱩᱨᱟᱹ ᱦᱩᱭᱩᱜ ᱢᱟ᱾ ᱱᱚᱜᱼᱚᱭ ᱡᱮᱢᱚᱱ ᱟᱹᱞᱤᱧ ᱫᱚ ᱱᱤᱱᱟᱹᱜ ᱞᱤᱧ ᱤᱭᱩᱡᱽ ᱠᱮᱜᱼᱟ᱾ ᱟᱨ ᱱᱚᱣᱟ ᱫᱚ ᱚᱱᱞᱤ ᱢᱤᱫ ᱫᱷᱟᱣ ᱤᱭᱩᱡᱽ ᱫᱟᱲᱮᱭᱟᱜᱼᱟ᱾ ᱡᱮᱢᱚᱱ ᱠᱤ ᱢᱤᱫ ᱫᱷᱟᱣ ᱯᱮᱱᱴᱤᱝᱚᱜᱼᱟ, ᱢᱟᱱᱮ ᱢᱤᱫ ᱫᱷᱟᱣ ᱮᱢ ᱤᱭᱩᱡᱟ᱾ ᱛᱮᱦᱮᱧᱟᱜ ᱡᱟᱦᱟᱸ ᱛᱤᱱᱟᱹᱜ ᱵᱤᱱ ᱤᱭᱩᱡᱽ ᱟᱠᱟᱫᱼᱟ, ᱚᱱᱟ ᱫᱚᱥᱟᱨ ᱫᱤᱱ ᱵᱟᱭ ᱞᱟᱜᱟᱜᱼᱟ, ᱢᱮᱱᱫᱚ ᱠᱷᱟᱨᱟᱯᱚᱜᱼᱟ ᱚᱱᱟ ᱫᱚ᱾ ᱟᱨ ᱱᱚᱣᱟ ᱫᱚ ᱡᱟᱹᱥᱛᱤ ᱞᱤᱧ ᱤᱭᱩᱡᱟ ᱪᱮᱫ ᱠᱷᱟᱹᱛᱤᱨ? ᱴᱟᱴᱠᱟ ᱯᱮᱱᱴᱤᱝ ᱯᱮᱱᱴᱤᱝ ᱠᱟᱛᱮᱫ ᱚᱱᱟ ᱨᱳᱞ ᱪᱟᱵᱟᱭᱮᱱᱟ, ᱤᱱᱟᱹ ᱯᱚᱨᱮ ᱠᱷᱟᱱ ᱜᱮ ᱟᱨᱦᱚᱸ ᱪᱮᱫ ᱦᱤᱨᱳᱣᱟᱜ ᱨᱳᱞ ᱦᱩᱭᱩᱜᱼᱟ, ᱠᱚᱢᱮᱰᱤᱭᱟᱜ ᱨᱳᱞ ᱦᱩᱭᱩᱜᱼᱟ, ᱦᱮᱸ ᱥᱮ? ᱛᱚ ᱱᱚᱣᱟ ᱫᱚ ᱥᱚᱸᱜᱮ ᱥᱟᱶ ᱠᱚᱯᱲᱟ ᱠᱟᱛᱮ ᱵᱟᱝᱠᱷᱟᱱ ᱜᱮᱸᱫᱽᱨᱮᱡ ᱠᱚᱛᱮ, ᱞᱩᱜᱽᱲᱤ ᱠᱚᱛᱮ, ᱜᱟᱢᱪᱷᱟ ᱠᱚᱛᱮ ᱡᱚᱫ ᱠᱮᱫ ᱮᱢ, ᱪᱟᱵᱟᱭᱮᱱᱟ᱾ ᱟᱨ ᱮᱴᱟᱜ ᱞᱮᱠᱟ ᱢᱮᱱᱫᱚ ᱞᱟᱜᱟᱣ ᱫᱚ ᱯᱮᱱᱴᱤᱝ ᱫᱚ ᱯᱩᱨᱟᱹ ᱡᱟᱦᱟᱸ ᱫᱚ ᱚᱱᱟ ᱧᱟᱢᱚᱜᱼᱟ, ᱰᱨᱟᱢᱟ ᱠᱚᱨᱮ, ᱡᱟᱛᱨᱟ ᱠᱚᱨᱮ ᱠᱚ ᱞᱟᱜᱟᱣᱟ, ᱱᱚᱣᱟ ᱫᱚ ᱟᱹᱰᱤ ᱜᱷᱟᱹᱲᱤᱡ ᱛᱟᱦᱮᱱᱟ, ᱢᱮᱱᱠᱷᱟᱱ ᱱᱚᱣᱟ ᱫᱚ ᱡᱟᱹᱥᱛᱤ ᱜᱷᱟᱹᱲᱤᱡ ᱵᱟᱭ ᱛᱟᱦᱮᱱᱟ᱾ ᱛᱚ ᱱᱤᱛᱚᱜ ᱱᱚᱰᱮ ᱫᱟᱜ ᱵᱚᱱ ᱫᱩᱞ ᱟᱠᱟᱜᱼᱟ᱾ ᱫᱟᱜ ᱵᱚᱱ ᱫᱩᱞ ᱟᱠᱟᱫ ᱠᱷᱟᱱ ᱠᱚ ᱞᱮᱣᱦᱟᱭᱟᱵᱚᱱ, ᱞᱮᱣᱦᱟ ᱯᱟᱹᱦᱤᱞ ᱠᱮᱜᱼᱟ ᱵᱚᱱ ᱯᱩᱨᱟᱹ, ᱡᱮᱢᱚᱱ ᱠᱤ ᱜᱟᱱᱚᱜ ᱢᱟ, ᱡᱮᱢᱚᱱ ᱱᱚᱜᱼᱚ ᱱᱚᱝᱠᱟ ᱞᱟᱜᱟᱣ ᱡᱮᱢᱚᱱ ᱜᱟᱱᱚᱜ ᱢᱟ, ᱦᱮᱸ ᱥᱮ᱾ ᱡᱟᱹᱥᱛᱤ ᱫᱟᱜ ᱦᱚᱸ ᱵᱟᱝ ᱜᱟᱱᱚᱜᱼᱟ ᱟᱨ ᱡᱟᱹᱥᱛᱤ ᱨᱚᱦᱚᱲ ᱦᱚᱸ ᱵᱟᱭ ᱜᱟᱱᱚᱜᱼᱟ, ᱡᱮᱢᱚᱱ ᱠᱤ ᱞᱟᱜᱟᱣ ᱜᱟᱱᱚᱜ ᱢᱟ᱾ ᱴᱷᱤᱠ ᱜᱮᱭᱟ, ᱨᱮᱰᱤᱭᱮᱱᱟ ᱱᱚᱣᱟ᱾ ᱛᱚ ᱱᱤᱛᱚᱜ ᱫᱚ ᱚᱱᱟ ᱰᱨᱮᱥ ᱞᱤᱧ ᱞᱟᱜᱟᱣ ᱠᱟᱛᱮ ᱞᱤᱧ ᱦᱤᱡᱩᱜ ᱠᱟᱱᱟ᱾ ᱡᱟᱦᱟᱸ ᱱᱚᱣᱟ ᱦᱟᱲᱟᱢ ᱦᱚᱲ ᱰᱨᱮᱥ᱾ ᱴᱷᱤᱠ ᱜᱮᱭᱟ, ᱱᱤᱛᱚᱜ ᱯᱷᱟᱭᱱᱟᱞᱤ ᱟᱵᱚ ᱰᱨᱮᱥ ᱞᱟᱜᱟᱣ ᱠᱟᱛᱮ ᱵᱚᱱ ᱦᱮᱡ ᱮᱱᱟ᱾ ᱱᱚᱣᱟ ᱫᱷᱩᱛᱤ ᱟᱨ ᱱᱚᱣᱟ ᱜᱚᱧᱡᱤ ᱦᱩᱭᱩᱜ ᱠᱟᱱᱟ ᱦᱟᱲᱟᱢ ᱦᱚᱲ ᱰᱨᱮᱥ᱾ ᱛᱚ ᱜᱚᱧᱡᱤ ᱞᱟᱹᱭ ᱞᱮᱠᱷᱟᱱ ᱫᱚ ᱱᱟᱥᱮᱱᱟᱜ ᱯᱷᱤᱴᱤᱝᱚᱜ ᱠᱟᱱ ᱜᱮᱭᱟ ᱟᱹᱞᱤᱧ ᱚᱱᱩᱥᱟᱨ ᱛᱮᱫᱚ, ᱢᱮᱱᱫᱚ ᱦᱟᱲᱟᱢ ᱦᱚᱲ ᱚᱱᱩᱥᱟᱨ ᱛᱮ ᱵᱟᱝ ᱦᱩᱭ ᱫᱟᱲᱮᱭᱟᱜᱼᱟ᱾ ᱛᱚ ᱴᱷᱤᱠ ᱜᱮᱭᱟ, ᱠᱟᱹᱢᱤ ᱵᱚᱱ ᱪᱟᱞᱟᱣᱟ ᱱᱚᱝᱠᱟ ᱛᱮᱜᱮ᱾ ᱟᱨ ᱤᱱᱟᱹ ᱯᱚᱨᱮ ᱦᱩᱭᱩᱜ ᱠᱟᱱᱟ ᱡᱟᱦᱟᱸ ᱟᱹᱞᱤᱧ ᱱᱚᱰᱮ ᱞᱤᱧ ᱞᱟᱜᱟᱣ ᱛᱟᱦᱮᱱ, ᱞᱟᱡ ᱨᱮ, ᱞᱟᱡ ᱨᱤᱧ ᱥᱮᱬᱟ ᱦᱚᱪᱚ ᱛᱟᱦᱮᱱ᱾ ᱛᱚ ᱚᱱᱟ ᱨᱮᱱᱟᱜ ᱩᱯᱟᱹᱭ ᱢᱮᱱᱟᱜᱼᱟ, ᱚᱱᱟ ᱨᱮᱱᱟᱜ ᱦᱚᱸ ᱡᱚᱱᱛᱨᱚ ᱢᱮᱱᱟᱜᱼᱟ᱾ ᱚᱱᱟ ᱫᱚ ᱦᱩᱭᱩᱜ ᱠᱟᱱᱟ ᱱᱚᱣᱟ ᱞᱩᱜᱽᱲᱤ, ᱡᱮ ᱥᱟᱭᱤᱰ ᱨᱮ ᱞᱩᱜᱽᱲᱤ ᱠᱚ ᱛᱟᱦᱮᱱ ᱛᱟᱦᱮᱱ, ᱚᱱᱟ ᱠᱚᱞᱤᱧ ᱞᱟᱜᱟᱣ ᱛᱟᱦᱮᱱ ᱜᱮ᱾ ᱟᱨ ᱡᱟᱦᱟᱸ ᱛᱤᱱᱟᱹᱜ ᱥᱮᱬᱟ ᱵᱚᱱ ᱞᱟᱜᱟᱣᱟ, ᱡᱟᱦᱟᱸ ᱛᱤᱱ ᱥᱮᱬᱟ ᱵᱚᱱ ᱧᱮᱞ ᱦᱚᱪᱚᱭᱟ, ᱤᱱᱟᱹᱜ ᱵᱚᱱ ᱞᱟᱜᱟᱣᱟ, ᱟᱨ ᱠᱚᱢ ᱱᱟᱥᱮᱱᱟᱜ ᱵᱚᱱ ᱧᱮᱞ ᱦᱚᱪᱚᱭ ᱠᱷᱟᱱ ᱱᱟᱥᱮᱱᱟᱜ ᱵᱚᱱ ᱞᱟᱜᱟᱣᱟ, ᱴᱷᱤᱠ ᱜᱮᱭᱟ ᱥᱮ? ᱵᱟᱥ, ᱡᱟᱹᱥᱛᱤ ᱥᱮᱬᱟ ᱦᱚᱸ ᱵᱟᱝ, ᱚᱱᱠᱟ ᱢᱟ ᱟᱹᱞᱤᱧᱟᱜ ᱞᱟᱡ ᱦᱚᱸ ᱥᱮᱬᱟ ᱜᱮᱭᱟ, ᱦᱮᱸ ᱥᱮ? ᱡᱟᱹᱥᱛᱤ ᱟᱨᱦᱚᱸ ᱞᱤᱧ ᱥᱮᱬᱟ ᱞᱤᱧ ᱧᱮᱞ ᱦᱚᱪᱚᱭ ᱠᱷᱟᱱ ᱟᱨᱦᱚᱸ ᱮᱴᱟᱜ ᱜᱮ ᱧᱮᱞᱟ ᱵᱟᱝᱠᱷᱟᱱ᱾ ᱴᱷᱤᱠ ᱜᱮᱭᱟ, ᱛᱚᱵᱮ ᱱᱤᱛᱚᱜ ᱫᱚ ᱱᱚᱣᱟ ᱡᱟᱦᱟᱸ ᱢᱮᱠᱟᱯ ᱛᱟᱦᱮᱸ ᱠᱟᱱᱟ, ᱚᱱᱟ ᱵᱚᱱ ᱞᱟᱜᱟᱣᱟ᱾ ᱱᱚᱝᱠᱟ ᱞᱟᱜᱟᱣ ᱠᱮᱫ ᱵᱚᱱᱟ, ᱫᱟᱹᱲᱦᱤ ᱦᱚᱸ ᱵᱮᱱᱟᱣ ᱠᱮᱫᱼᱟ, ᱦᱮᱸ ᱥᱮ? ᱛᱚ ᱱᱚᱜᱼᱚᱭ ᱵᱚᱱ ᱧᱮᱞ ᱠᱮᱜᱼᱟ, ᱯᱷᱟᱭᱱᱟᱞᱤ ᱥᱟᱡᱟᱣ ᱦᱩᱭᱱᱟ ᱵᱚᱱ, ᱦᱮᱸ ᱥᱮ? ᱛᱚ ᱢᱤᱫᱴᱟᱝ ᱯᱷᱩᱞ ᱥᱚᱴ ᱦᱟᱛᱟᱜ ᱠᱟᱱᱟ᱾ ᱛᱚ ᱥᱟᱱᱟᱢ ᱠᱚ ᱡᱚᱦᱟᱨ ᱜᱮ᱾ ᱟᱹᱞᱤᱧ ᱫᱚᱠᱚ ᱢᱮᱛᱟᱜ ᱞᱤᱧ ᱨᱟᱴᱴᱟ ᱦᱟᱲᱟᱢ᱾ ᱛᱚ ᱜᱟᱛᱮ ᱠᱚ, ᱪᱮᱫ ᱞᱮᱠᱟ ᱯᱮ ᱵᱩᱡᱷᱟᱹᱣ ᱜᱮᱭᱟ ᱟᱹᱞᱤᱧ ᱧᱮᱞᱛᱮ? ᱥᱟᱱᱟᱢᱟᱜ ᱡᱷᱚᱛᱚ ᱴᱷᱤᱠ ᱜᱮᱭᱟ ᱛᱚ? ᱦᱮᱸ? ᱛᱚ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱛᱟᱵᱚᱱᱟ, ᱛᱚᱵᱮ ᱞᱟᱭᱤᱠ, ᱥᱮᱭᱟᱨ, ᱠᱚᱢᱮᱱᱴ ᱟᱨ ᱪᱮᱱᱮᱞ ᱥᱟᱵᱥᱠᱨᱟᱭᱤᱵ ᱛᱟᱵᱚᱱ ᱫᱚ ᱟᱞᱚ ᱯᱮ